ᱦᱩᱭᱮᱱᱟ᱾ ᱟᱨ ᱱᱤᱛᱚᱜ ᱫᱚ ᱩᱢ ᱠᱷᱚᱡᱟᱜ ᱦᱮᱡ ᱦᱩᱭᱮᱱᱟ ᱟᱨ ᱱᱚᱜᱼᱚᱭ ᱦᱚᱯᱚᱱ ᱟᱭᱳ ᱪᱷᱩᱴᱟᱹᱣ ᱦᱟᱛᱟᱲ ᱟᱠᱟᱱᱟ ᱟᱨ ᱱᱤᱛᱚᱜ ᱫᱚ ᱨᱮᱰᱤ᱾ ᱪᱩᱨᱩᱠ ᱪᱩᱨᱩᱠ ᱤᱧ ᱮᱢᱮᱜᱼᱟ, ᱦᱚᱞᱚᱝ ᱠᱚ ᱤᱭᱟᱹ ᱠᱚ᱾ ᱟᱨ ᱟᱫᱟ ᱫᱚᱢ ᱤᱥᱤᱱ ᱟᱠᱟᱜᱼᱟ? ᱦᱟᱱᱟ? ᱦᱳᱭ, ᱢᱤᱫᱴᱤᱡ ᱟᱨ ᱚᱱᱟ ᱫᱚ ᱵᱷᱤᱰᱤᱭᱳᱭᱮᱫ ᱢᱮᱭᱟ᱾ ᱠᱩᱫᱩ ᱢᱤᱫᱴᱤᱡ ᱤᱭᱟᱹ ᱥᱟᱸᱵᱟᱣ ᱟᱫᱮ᱾ ᱤᱧ ᱢᱮᱱ ᱯᱟᱥᱮ ᱵᱟᱭ ᱤᱥᱤᱱᱚᱜ ᱠᱟᱱᱟ, ᱮᱱᱠᱷᱟᱱ ᱮᱱᱟᱝ ᱦᱚᱸ ᱤᱧ ᱦᱚᱸ ᱠᱩᱫᱷᱟᱹ ᱫᱷᱟᱨᱟᱧ ᱡᱚᱢᱟ ᱱᱟᱜ ᱤᱧ᱾ ᱥᱟᱥᱟᱝ ᱠᱚᱫᱚ ᱢᱟᱲᱟᱝ ᱨᱮ ᱮᱢ ᱴᱷᱤᱠ ᱟᱠᱟᱜᱼᱟᱭ᱾ ᱛᱟᱨᱮ ᱯᱩᱨᱟᱹ ᱜᱮᱡ ᱜᱩᱨᱤᱡ ᱪᱟᱹᱞᱩ ᱟᱠᱟᱱᱟ᱾ ᱱᱚᱛᱮ ᱵᱤᱴᱤ ᱜᱩᱨᱤᱡᱮᱜᱼᱟ ᱵᱷᱟᱹᱭ ᱦᱟᱱᱮ ᱛᱟᱹᱨᱤᱡ᱾ ᱟᱨ ᱤᱧ ᱫᱚ ᱱᱚᱛᱮᱧ ᱜᱩᱨᱤᱡ ᱦᱩᱭ ᱠᱮᱜᱼᱟ ᱟᱨ ᱱᱤᱛᱚᱜ ᱚᱲᱟᱜ ᱥᱮᱫ ᱤᱧ ᱜᱩᱨᱤᱡᱟ᱾ ᱧᱮᱞ ᱯᱮ, ᱥᱤᱫᱷᱟᱹ ᱥᱤᱫᱷᱟᱹ ᱜᱮ᱾ ᱨᱟᱱᱤ ᱱᱚᱛᱮ ᱜᱩᱨᱤᱡ ᱮᱢ ᱟᱹᱨᱤ ᱦᱩᱭᱟ, ᱱᱚᱛᱮ ᱦᱩᱭ ᱞᱮᱠᱷᱟᱱ ᱦᱩᱭᱱᱟ, ᱟᱨ ᱱᱚᱰᱮ ᱪᱟᱹᱞᱤ ᱛᱟᱭ ᱵᱟᱹᱠᱤ ᱟᱨ ᱚᱲᱟᱜ ᱠᱚ ᱛᱟᱞᱮ ᱵᱟᱹᱠᱤ᱾ ᱦᱚᱞᱟ ᱠᱷᱚᱱᱟᱜ ᱠᱚ ᱯᱟᱨᱟᱵᱚᱜ ᱠᱟᱱᱟ, ᱤᱱᱠᱟᱹ 14, 15, ᱚᱠᱟ ᱠᱚ ᱥᱮᱫ 14 ᱛᱟᱹᱨᱤᱠᱷ ᱠᱚ ᱯᱟᱨᱟᱵᱚᱜᱼᱟ, ᱚᱠᱟ ᱥᱮᱫ ᱫᱚ 15 ᱛᱟᱹᱨᱤᱠᱷ᱾ ᱟᱨ ᱵᱷᱟᱹᱡᱤᱭᱟᱢ? ᱦᱳᱭ, ᱟᱢ ᱢᱟᱲᱟᱝ ᱢᱟᱲᱟᱝ ᱤᱧ ᱵᱷᱟᱹᱡᱤᱭᱟ᱾ ᱟᱢ ᱢᱟᱲᱟᱝ ᱢᱟᱲᱟᱝ ᱵᱷᱟᱹᱡᱤ ᱠᱟᱛᱮ ᱱᱟᱥᱮᱱᱟᱜ ᱚᱲᱟᱜ ᱤᱧ ᱫᱩᱲᱩᱵ ᱠᱟᱜᱼᱟ᱾ ᱤᱧ ᱫᱚ ᱢᱤᱫ ᱫᱷᱟᱣ ᱛᱮ ᱤᱥᱤᱱᱟ᱾ ᱵᱤᱴᱤ ᱵᱟᱭ ᱠᱩᱥᱤᱭᱟᱜ ᱠᱟᱱ ᱫᱚ᱾ ᱢᱮᱱᱟᱭ, ᱟᱢᱟᱜ ᱩᱛᱩ ᱢᱮᱱᱟ ᱛᱤᱠᱤ ᱤᱥᱤᱱ ᱠᱟᱜ ᱢᱮ᱾ ᱛᱮᱦᱮᱧ ᱫᱚ ᱱᱚᱜᱼᱚᱭ ᱯᱩᱨᱟᱹ ᱜᱮᱡ ᱜᱩᱨᱤᱡ ᱪᱟᱹᱞᱩ ᱟᱠᱟᱱᱟ᱾ ᱛᱮᱦᱮᱧ ᱫᱚ ᱡᱚᱛᱚ ᱚᱲᱟᱜ ᱥᱟᱯᱷᱟ ᱦᱩᱭᱩᱜᱼᱟ᱾ ᱨᱟᱪᱟ ᱠᱚᱫᱚ ᱦᱩᱭᱱᱟ ᱮᱱᱟᱱ ᱨᱮ, ᱟᱨ ᱱᱤᱛᱚᱜ ᱫᱚ ᱱᱚᱜᱼᱚᱭ ᱚᱲᱟᱜ ᱠᱚ ᱵᱟᱹᱠᱤ ᱢᱮᱱᱟᱜᱼᱟ, ᱚᱲᱟᱜ ᱠᱚᱜᱮ ᱤᱭᱟᱹ ᱯᱷᱩᱨᱪᱟᱹ ᱦᱩᱭᱩᱜ ᱠᱟᱱᱟ᱾ ᱟᱨ ᱪᱚᱞᱚ ᱱᱚᱝᱠᱟ ᱜᱮᱵᱚ ᱠᱟᱹᱢᱤ ᱞᱮᱜᱮ, ᱟᱨ ᱠᱟᱹᱢᱤ ᱯᱩᱨᱟᱹᱣ ᱠᱟᱛᱮ ᱟᱨ ᱨᱮᱰᱤ ᱦᱩᱭᱩᱜᱼᱟ, ᱵᱮᱱᱟᱣ ᱠᱚ ᱦᱩᱭᱩᱜᱼᱟ᱾ ᱩᱥᱠᱮ ᱵᱟᱫ ᱱᱟᱜ, ᱟᱨ ᱩᱥᱠᱮ ᱵᱟᱫ ᱛᱮᱦᱮᱧ ᱫᱚ ᱡᱚᱢ ᱧᱩ ᱜᱮ ᱠᱟᱹᱢᱤ ᱵᱟᱭ, ᱛᱮᱦᱮᱧ ᱫᱚ ᱟᱨ ᱵᱟᱫ ᱵᱟᱹᱠᱤ ᱠᱟᱹᱢᱤ ᱠᱚᱫᱚ ᱪᱮᱫ ᱦᱚᱸ ᱵᱟᱝ ᱜᱮ᱾ ᱯᱩᱨᱟᱹ ᱠᱟᱴᱤᱝ ᱪᱷᱩᱴᱟᱹᱣ ᱮᱱᱟ ᱠᱤᱱ ᱠᱷᱟᱴ ᱠᱷᱟᱴ᱾ ᱚᱱᱛᱮ᱾ ᱟᱞᱮ ᱫᱚ ᱟᱹᱰᱤ ᱰᱷᱮᱨ, ᱟᱯᱮ ᱢᱟᱯᱮ ᱠᱚᱢᱮᱫ᱾ ᱪᱮᱫ ᱠᱟᱱᱟ ᱭᱟ? ᱪᱚᱞᱚ, ᱱᱚᱣᱟ ᱦᱚᱸ ᱩᱛᱩ ᱦᱩᱭᱩᱜᱼᱟ᱾ ᱪᱮᱫ ᱠᱟᱱᱟ ᱚᱱᱟ? ᱢᱟ ᱥᱩᱠᱨᱤ᱾ ᱠᱤᱱ ᱪᱷᱩᱴᱟᱹᱣ ᱟᱠᱟᱱ ᱜᱮᱭᱟ ᱵᱮ, ᱚᱱᱟ ᱧᱮᱞ ᱢᱮ, ᱫᱟᱜ ᱪᱮᱫ ᱞᱮᱠᱟ ᱦᱮᱡ ᱮᱱᱟ᱾ ᱨᱚᱫᱚ ᱨᱚᱫᱚ ᱜᱚᱴᱟ᱾ ᱚᱠᱟᱨᱮ ᱵᱷᱩᱜᱟᱹᱜ ᱮᱱᱟ ᱯᱟᱞᱮᱱ᱾ ᱛᱟᱦᱞᱮ ᱪᱟᱹᱞᱩ ᱟᱠᱟᱱ ᱜᱮᱭᱟ, ᱧᱮᱞ ᱯᱮ᱾ ᱟᱨ ᱱᱚᱛᱮ ᱨᱮ ᱟᱨ ᱢᱤᱫᱴᱤᱡ ᱢᱮᱱᱟᱜᱼᱟ, ᱱᱚᱜᱼᱚᱭ ᱛᱟᱹᱨᱤᱡ᱾ ᱟᱨ ᱱᱚᱛᱮ ᱨᱮ ᱱᱚᱜᱼᱚᱭ ᱟᱫᱟ ᱪᱩᱞᱦᱟᱹ᱾ ᱟᱨ ᱫᱟᱜ ᱯᱩᱨᱟᱹ ᱜᱩᱨᱤᱡ ᱠᱟᱛᱮ ᱵᱮᱠᱟᱨ ᱪᱟᱵᱟ ᱠᱟᱜ ᱱᱟᱭ᱾ ᱯᱩᱨᱟᱹ ᱵᱮᱠᱟᱨ ᱪᱟᱵᱟ ᱠᱟᱜ ᱱᱟᱭ᱾ ᱡᱚᱨᱚᱭᱮᱱᱟ᱾ ᱢᱮᱨᱚᱢ ᱯᱮᱸ ᱯᱮᱸᱜ ᱠᱟᱱᱟ ᱠᱚ᱾ ᱯᱟᱨᱟᱵᱽ ᱞᱮᱠᱟᱱ ᱫᱤᱱ ᱨᱮ ᱫᱟᱜ ᱪᱮ ᱯᱩᱨᱟᱹ ᱜᱩᱨᱤᱡ ᱛᱟᱞᱮ ᱵᱮᱠᱟᱨ, ᱪᱮᱫ ᱫᱚ ᱵᱟᱝ᱾ ᱟᱨ ᱛᱮᱦᱮᱧ ᱫᱚ ᱨᱟᱡᱟ ᱥᱟᱞᱟ ᱯᱟᱨᱟᱵᱽ ᱵᱟᱠᱷᱨᱟ ᱱᱚᱜᱼᱚ ᱱᱚᱝᱠᱟ ᱨᱮᱰᱤ ᱦᱩᱭᱩᱜ ᱠᱟᱱᱟ᱾ ᱱᱚᱜᱼᱚᱭ ᱞᱮᱴᱚ ᱞᱮ ᱵᱮᱱᱟᱣᱮᱫᱼᱟ ᱱᱚᱛᱮ ᱨᱮ ᱥᱮ᱾ ᱟᱨ ᱱᱚᱜᱼᱚᱭ ᱤᱥᱤᱱ ᱦᱩᱭᱱᱟ, ᱡᱚᱛᱚᱱ ᱮᱢ ᱦᱩᱭ ᱟᱠᱟᱱᱟ, ᱨᱮᱰᱤ ᱦᱩᱭᱩᱜ ᱠᱟᱱᱟ ᱱᱚᱜᱼᱚᱭ᱾ ᱟᱨ ᱥᱤᱵᱤᱞ ᱜᱮ ᱧᱮᱞᱚᱜ ᱠᱟᱱᱟ ᱦᱮᱸ ᱥᱮ᱾ ᱟᱨ ᱱᱚᱛᱮ ᱫᱚ ᱠᱚᱥᱟ ᱤᱥᱤᱱ ᱦᱩᱭ ᱟᱠᱟᱱᱟ, ᱱᱚᱣᱟ ᱫᱚ ᱠᱷᱟᱹᱡᱟᱹᱲᱤ ᱥᱟᱞᱟᱜ ᱱᱟᱜ ᱡᱚᱢ ᱦᱩᱭᱩᱜᱼᱟ, ᱱᱤᱛᱚᱜ ᱞᱮ ᱡᱚᱢᱟ᱾ ᱟᱨ ᱯᱩᱨᱟᱹ ᱡᱚᱡᱚᱢ ᱪᱷᱩᱴᱟᱹᱣ ᱟᱠᱟᱱ ᱜᱮᱭᱟᱞᱮ ᱱᱩᱠᱩ ᱛᱟᱹᱨᱤ᱾ ᱟᱨ ᱟᱞᱮ ᱫᱚ ᱯᱚᱨᱮ ᱛᱮᱞᱮ ᱡᱚᱢᱟ ᱥᱮ, ᱜᱤᱫᱽᱨᱟᱹ ᱠᱚ ᱢᱟᱲᱟᱝ ᱡᱚᱢᱮᱫᱼᱟ ᱠᱚ᱾ ᱟᱨ ᱢᱤᱫᱴᱷᱮᱱ ᱡᱚᱢ ᱟᱹᱰᱤ ᱨᱟᱹᱥᱠᱟᱹ ᱜᱮ ᱵᱩᱡᱷᱟᱹᱜᱼᱟ᱾ ᱟᱨ ᱱᱤᱛᱚᱜ ᱫᱚ ᱩᱢ ᱠᱷᱚᱡᱟᱜ ᱦᱮᱡ ᱦᱩᱭᱮᱱᱟ ᱟᱨ ᱱᱚᱜᱼᱚᱭ ᱦᱚᱯᱚᱱᱟᱭ ᱪᱷᱩᱴᱟᱹᱣ ᱦᱟᱛᱟᱲ ᱟᱠᱟᱱᱟ᱾ ᱟᱨ ᱟᱫᱷᱟ ᱫᱚᱢ ᱤᱥᱤᱱ ᱟᱠᱟᱜᱼᱟ? ᱦᱟᱱᱟ? ᱦᱳᱭ, ᱢᱤᱫᱴᱤᱡ ᱟᱨ ᱠᱩᱫᱩ ᱢᱤᱫᱴᱤᱡ ᱤᱭᱟᱹ ᱥᱟᱸᱵᱟᱣᱟᱱ᱾ ᱤᱧ ᱢᱮᱱ ᱯᱟᱥᱮ ᱵᱟᱭ ᱤᱥᱤᱱᱚᱜ ᱠᱟᱱᱟ, ᱮᱱᱠᱷᱟᱱ ᱮᱱᱟᱝ ᱦᱚᱸ ᱤᱧ ᱦᱚᱸ ᱠᱩᱫᱷᱟᱹ ᱫᱷᱟᱨᱟᱧ ᱡᱚᱢᱟ ᱱᱟᱜ ᱤᱧ᱾ ᱥᱟᱥᱟᱝ ᱠᱚᱫᱚ ᱢᱟᱲᱟᱝ ᱨᱮ ᱮᱢ ᱴᱷᱤᱠ ᱟᱠᱟᱫᱼᱟᱭ᱾ ᱞᱟᱹᱭᱟᱠᱚ᱾ ᱢᱩᱨᱩᱫ ᱥᱟᱠᱟᱢ᱾ ᱢᱩᱨᱩᱫ ᱥᱟᱠᱟᱢ᱾ ᱢᱩᱨᱩᱫ ᱥᱟᱠᱟᱢ ᱨᱮ ᱯᱤᱴᱷᱟᱹ᱾ ᱢᱩᱨᱩᱫ ᱥᱟᱠᱟᱢ ᱨᱮᱜᱮ ᱪᱮᱦᱨᱟᱜᱼᱟ᱾ ᱤᱧ ᱫᱚ ᱛᱤᱥ ᱦᱚᱸ ᱵᱟᱹᱧ ᱧᱮᱞ ᱟᱠᱟᱫ ᱠᱚᱣᱟ ᱢᱩᱨᱩᱫ ᱥᱟᱠᱟᱢ ᱨᱮᱠᱚ ᱯᱤᱴᱷᱟᱹᱭᱟ᱾ ᱟᱢ ᱪᱮᱫ ᱨᱮᱢ ᱯᱤᱴᱷᱟᱹᱭᱟ? ᱥᱟᱨᱡᱚᱢ ᱥᱟᱠᱟᱢ ᱨᱮ᱾ ᱥᱟᱨᱡᱚᱢ ᱨᱮᱫᱚ ᱵᱟᱝ, ᱱᱚᱰᱮ᱾ ᱢᱩᱨᱩᱫ ᱥᱟᱠᱟᱢ ᱨᱮᱜᱮ ᱠᱚ ᱯᱤᱴᱷᱟᱹᱭᱟ᱾ ᱮᱞᱟᱪᱤ ᱢᱚᱱᱮ ᱡᱮ ᱥᱟᱜ ᱢᱟᱛᱠᱚᱢ ᱨᱮᱦᱚᱸ ᱠᱚ ᱦᱮᱡ ᱢᱟᱛᱠᱚᱢ ᱯᱤᱴᱷᱟᱹ ᱵᱟᱲᱟᱭ ᱞᱟᱹᱜᱤᱫ ᱢᱩᱨᱩᱫ ᱥᱟᱠᱟᱢ ᱨᱮᱜᱮ᱾ ᱟᱭᱳ, ᱱᱚᱣᱟ ᱫᱚ ᱛᱚ ᱠᱚᱠᱚ᱾ ᱪᱮᱫ ᱞᱮᱠᱟ ᱠᱚ ᱢᱟᱱᱟᱣᱟ ᱨᱟᱡᱟ ᱥᱟᱞᱟ ᱫᱚ? ᱪᱮᱫ ᱪᱚᱝ, ᱚᱱᱟ ᱫᱚ ᱵᱟᱹᱧ ᱵᱟᱲᱟᱭᱟ᱾ ᱪᱮᱫ ᱞᱟᱜᱟᱫ ᱪᱚ? ᱪᱮᱫ ᱞᱟᱜᱟᱫ ᱵᱚᱸᱜᱟ ᱵᱩᱨᱩ ᱠᱚ ᱠᱩᱥᱤ ᱠᱚ ᱢᱟ? ᱪᱮᱫ ᱞᱟᱹᱜᱤᱫ? ᱟᱵᱚ ᱢᱟᱹᱦᱱᱟᱹ ᱯᱤᱛᱮ, ᱮᱠ ᱢᱟᱹᱦᱱᱟᱹ ᱯᱟᱨᱚᱢ ᱯᱷᱤᱨ ᱟᱨ ᱠᱚ ᱢᱮᱱᱟ, ᱟᱨ ᱛᱚ ᱯᱚᱨᱚᱵᱽ, ᱜᱚᱢᱦᱟ ᱯᱚᱨᱚᱵᱽ ᱥᱮᱴᱮᱨᱚᱜ ᱠᱟᱱᱟ᱾ ᱠᱷᱟᱱ ᱱᱚᱣᱟ ᱫᱚ ᱪᱮᱫ ᱞᱟᱹᱜᱤᱫ ᱠᱚ ᱢᱟᱱᱟᱣᱟ? ᱪᱮᱫ ᱯᱚᱨᱚᱵᱽ ᱪᱚ ᱵᱟᱹᱧ ᱵᱟᱲᱟᱭᱟ ᱱᱚᱣᱟ ᱨᱮᱭᱟᱜ ᱫᱚ᱾ ᱱᱤᱠ ᱦᱩᱲᱩ ᱠᱚᱠᱚ ᱮᱨᱟ, ᱚᱱᱟ ᱞᱟᱹᱜᱤᱫ ᱠᱚ ᱢᱟᱱᱟᱣᱟ ᱪᱮᱫ? ᱯᱟᱞᱮ ᱱᱟ, ᱦᱟᱹᱱᱤ ᱠᱟᱠᱟ ᱱᱟᱜ ᱦᱤᱡᱩᱜ ᱢᱮ, ᱩᱱᱤ ᱠᱩᱞᱤᱭᱮᱢ, ᱩᱱᱤ ᱞᱟᱹᱭ ᱫᱟᱲᱮᱭᱟᱜᱼᱟ᱾ ᱟᱨ ᱱᱚᱜᱼᱚᱭ ᱛᱟᱨᱮ ᱤᱧ ᱱᱤᱛᱚᱜ ᱤᱧ ᱡᱚᱢᱮᱫ, ᱮᱱᱟᱝ ᱤᱧ ᱡᱚᱢ ᱠᱮᱫ ᱞᱮᱴᱚ, ᱱᱤᱛᱚᱜ ᱫᱚ ᱯᱤᱴᱷᱟᱹ ᱞᱮᱴᱚ ᱡᱚᱢ ᱦᱩᱭᱩᱜ ᱠᱟᱱᱟ᱾ ᱫᱚ ᱟᱹᱰᱤ ᱥᱤᱵᱤᱞ ᱜᱮ ᱧᱮᱞᱚᱜ ᱠᱟᱱᱟ ᱟᱨ ᱢᱤᱫ ᱴᱷᱮᱱ ᱡᱚᱢ ᱟᱹᱰᱤ ᱨᱟᱹᱥᱠᱟᱹ ᱜᱮ ᱵᱩᱡᱷᱟᱹᱜᱼᱟ᱾ ᱡᱚᱛᱚ ᱦᱚᱲ ᱠᱚ ᱡᱚᱢ ᱠᱮᱜᱼᱟ ᱵᱷᱟᱹᱭ, ᱤᱧ ᱜᱤᱧ ᱞᱟᱥᱴ ᱟᱠᱟᱱᱟ ᱥᱮ, ᱟᱨ ᱦᱚᱯᱚᱱ ᱟᱭᱳ ᱵᱟᱹᱵᱩ ᱦᱚᱸ ᱡᱚᱢ ᱠᱮᱜᱼᱟᱭ᱾ ᱛᱚ ᱡᱚᱛᱚ ᱦᱚᱲ ᱵᱷᱤᱰᱤᱭᱳ ᱨᱮ ᱵᱟᱠᱚ ᱦᱤᱡᱩᱜᱼᱟ ᱥᱮ, ᱵᱟᱹᱵᱩ ᱢᱟ ᱮᱠᱫᱚᱢ ᱛᱟᱞᱮ ᱵᱷᱤᱰᱤᱭᱳ ᱨᱮ ᱵᱟᱝ ᱦᱤᱡᱩᱜᱼᱟ, ᱚᱱᱟ ᱵᱷᱤᱰᱤᱭᱳ ᱨᱮ ᱵᱟᱹᱧ ᱟᱹᱜᱩ ᱞᱮᱫᱟ᱾ ᱟᱨ ᱤᱧ ᱞᱟᱥᱴ ᱨᱮ ᱤᱧ ᱡᱚᱡᱚᱢ ᱠᱟᱱᱟ ᱥᱮ, ᱛᱚ ᱟᱨ ᱡᱚᱢ ᱞᱟᱹᱜᱤᱫ ᱯᱚᱨᱮ᱾ ᱟᱨ ᱱᱚᱜᱼᱚ ᱱᱚᱝᱠᱟ ᱟᱞᱮ ᱫᱚ ᱦᱮᱸ ᱥᱮ, ᱟᱨ ᱟᱞᱮ ᱥᱮᱫ ᱫᱚ ᱦᱮᱸ ᱥᱮ ᱪᱮᱫ 14 ᱛᱟᱹᱨᱤᱠᱷ, 15 ᱛᱟᱹᱨᱤᱠᱷ ᱠᱚ ᱨᱚᱡᱚ ᱯᱚᱨᱚᱵᱚᱜᱼᱟ ᱥᱮ ᱨᱟᱡᱟ ᱥᱟᱞᱟ᱾ ᱱᱚᱛᱮ ᱫᱚᱠᱚ ᱢᱮᱱᱟ ᱨᱟᱡᱟ ᱥᱟᱞᱟ᱾ ᱥᱮᱫ ᱚᱠᱟ ᱚᱠᱟ ᱯᱟᱨᱟᱵᱽ ᱠᱚ ᱢᱮᱱᱟ ᱦᱮᱸ ᱥᱮ, ᱛᱚ ᱱᱚᱛᱮ ᱫᱚ ᱱᱚᱜᱼᱚ ᱱᱚᱝᱠᱟ ᱠᱚ ᱢᱮᱱᱟ, ᱨᱟᱡᱟ ᱥᱟᱞᱟ ᱠᱚ ᱢᱮᱱᱟ᱾ ᱟᱨ ᱱᱚᱣᱟ ᱫᱚ ᱤᱧ ᱫᱩᱧ ᱢᱮᱱᱟ ᱯᱟᱞᱮ ᱠᱤ ᱟᱵᱚ ᱱᱤᱛᱚᱜ ᱪᱟᱥ ᱠᱚᱵᱚ ᱤᱭᱟᱹ ᱠᱮᱜᱼᱟ ᱥᱮ ᱮᱦᱚᱵ ᱠᱮᱜᱼᱟ, ᱚᱱᱟ ᱞᱟᱹᱜᱤᱫ ᱯᱟᱨᱟᱵᱽ ᱵᱟᱠᱚ ᱥᱮ ᱪᱮᱫ ᱞᱮᱠᱟ ᱥᱮ, ᱟᱞᱮ ᱱᱮᱛᱟᱨ ᱜᱤᱫᱽᱨᱟᱹ ᱵᱟᱞᱮ ᱵᱟᱰᱟᱭᱟ ᱦᱮᱸ ᱥᱮ᱾ ᱛᱚ ᱪᱚᱞᱚ ᱱᱤᱛᱚᱜ ᱡᱚᱢ ᱞᱮᱜᱮ, ᱟᱨ ᱛᱮᱦᱮᱧ ᱵᱷᱤᱰᱤᱭᱳ ᱠᱚᱫᱚ ᱠᱷᱟᱴᱚ ᱜᱮ ᱛᱟᱦᱮᱸ ᱠᱟᱱᱟ ᱦᱮᱸ ᱥᱮ᱾ ᱱᱮᱠᱥᱴ ᱵᱷᱤᱰᱤᱭᱳ ᱨᱮ ᱛᱟᱦᱮᱱ ᱯᱮ᱾ ᱟᱨ ᱱᱚᱰᱮ ᱜᱮ ᱢᱮᱱᱟᱹᱧᱟ, ᱛᱤᱱᱟᱹᱜ ᱫᱤᱱ ᱛᱟᱦᱮᱱ ᱠᱟᱹᱱᱟᱹᱧ ᱦᱮᱸ ᱥᱮ᱾ ᱱᱟᱯᱟᱭ ᱱᱟᱯᱟᱭ ᱵᱷᱤᱰᱤᱭᱳ ᱠᱚ ᱟᱹᱜᱩ, ᱱᱚᱛᱮᱱᱟᱜ ᱵᱷᱤᱰᱤᱭᱳ ᱠᱚ ᱛᱚ ᱟᱹᱰᱤ ᱪᱮᱦᱨᱟ ᱵᱩᱡᱷᱟᱹᱣ ᱮᱱᱟ᱾ ᱡᱚᱢ ᱞᱟᱹᱜᱤᱫ ᱡᱟᱹᱥᱛᱤ ᱵᱟᱹᱧ ᱨᱚᱯᱚᱲᱟ᱾ ᱨᱟᱲᱮᱡ ᱪᱟᱵᱟ ᱮᱱᱟ᱾ ᱢᱤᱫ ᱫᱷᱟᱣ ᱡᱚᱢ ᱠᱮᱫ ᱞᱮᱴᱚ, ᱟᱨ ᱱᱤᱛᱚᱜ ᱢᱤᱫ ᱫᱷᱟᱣ ᱥᱮ ᱯᱤᱴᱷᱟᱹ ᱞᱮᱴᱚ ᱡᱚᱢ ᱥᱮ, ᱵᱮᱥᱤ ᱫᱚ ᱵᱟᱝ ᱯᱚᱥᱟᱧᱟ ᱥᱮ ᱯᱤᱴᱷᱟᱹ ᱠᱚ, ᱛᱚ ᱛᱷᱚᱲᱟ ᱠᱟᱹᱴᱤᱡ ᱠᱟᱹᱴᱤᱡ ᱡᱚᱢ᱾